ᱞᱩᱜᱩ ᱵᱟᱵᱟ, ᱞᱩᱜᱩ ᱟᱭᱳ, ᱫᱷᱤᱨᱤ ᱫᱚᱞᱟᱱ᱾ ᱚᱸᱰᱮ ᱫᱷᱤᱨᱤ ᱫᱚᱞᱟᱱ ᱠᱟᱱᱟ, ᱞᱩᱜᱩ ᱵᱟᱵᱟ, ᱞᱩᱜᱩ ᱟᱭᱳ, ᱫᱷᱤᱨᱤ ᱫᱚᱞᱟᱱ᱾ ᱞᱩᱜᱩ ᱟᱭᱳ ᱟᱨ ᱞᱩᱜᱩ ᱵᱟᱵᱟ, ᱟᱵᱮᱱ ᱴᱷᱮᱱ ᱞᱮ ᱱᱮᱦᱚᱨᱚᱜ ᱠᱟᱱᱟ, ᱞᱩᱜᱩ ᱵᱟᱵᱟ, ᱟᱞᱮ ᱟᱥᱤᱥ ᱫᱟᱲᱮ ᱮᱢᱟ ᱞᱮᱢᱮ ᱞᱩᱜᱩ ᱵᱟᱵᱟ, ᱡᱮ ᱥᱚᱢᱟᱡᱟᱜ ᱠᱟᱹᱢᱤ ᱨᱮ ᱟᱞᱮ ᱡᱮᱢᱚᱱ ᱢᱟᱲᱟᱝ ᱥᱮᱫ ᱤᱫᱤ ᱠᱟᱨᱮ ᱢᱮ ᱞᱩᱜᱩ ᱵᱟᱵᱟ, ᱱᱮᱦᱚᱨ᱾ ᱱᱚᱣᱟ ᱫᱚ ᱫᱷᱤᱨᱤ ᱫᱚᱞᱟᱱ ᱠᱟᱱᱟ, ᱡᱟᱦᱟᱸ ᱫᱚ ᱦᱤᱱᱫᱤ ᱛᱮᱵᱚᱱ ᱢᱮᱛᱟᱜᱼᱟ ᱜᱩᱯᱷᱟ ᱠᱟᱱᱟ, ᱜᱩᱯᱷᱟ᱾ ᱟᱨ ᱜᱟᱛᱮ ᱠᱚ, ᱥᱤᱧ ᱢᱟᱨᱥᱟᱞ ᱵᱟᱞᱮ ᱦᱮᱡ ᱫᱟᱲᱮᱭᱟᱫᱟ, ᱟᱹᱰᱤ ᱫᱩᱠ ᱨᱮᱱᱟᱜ ᱠᱟᱛᱷᱟ᱾ ᱞᱮᱠᱤᱱ ᱟᱹᱰᱤ ᱢᱚᱡᱽ᱾ ᱟᱪᱪᱷᱟ, ᱱᱚᱰᱮ ᱚᱞ ᱟᱠᱟᱱᱟ ᱵᱟᱝ? ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱭᱩᱴᱤᱭᱩᱵ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱦᱚᱞᱟ ᱡᱟᱦᱟᱸ ᱵᱷᱤᱰᱤᱭᱳᱧ ᱟᱯᱞᱳᱰ ᱞᱮᱜᱼᱟ, ᱥᱮ ᱵᱷᱤᱰᱤᱭᱳᱧ ᱟᱯᱞᱳᱰ ᱞᱮᱫ ᱛᱟᱵᱚᱱᱟ, ᱚᱱᱟᱨᱮ ᱟᱹᱰᱤ ᱟᱸᱴ ᱫᱩᱞᱟᱹᱲ ᱯᱮ ᱮᱢ ᱟᱠᱟᱱᱟ, ᱟᱹᱰᱤ ᱡᱟᱹᱥᱛᱤ ᱫᱩᱞᱟᱹᱲ ᱯᱮ ᱮᱢ ᱟᱠᱟᱱᱟ᱾ ᱠᱚᱢᱮᱱᱴ ᱛᱟᱞᱟᱛᱮ ᱟᱯᱮᱭᱟᱜ ᱨᱟᱹᱭ ᱦᱚᱸᱯᱮ ᱵᱟᱰᱟᱭ ᱦᱚᱪᱚ ᱟᱠᱟᱫᱤᱧᱟ, ᱟᱨ ᱯᱮ ᱥᱟᱯᱳᱨᱴ ᱟᱠᱟᱱᱟ, ᱟᱨ ᱯᱮ ᱢᱮᱱᱮᱜᱼᱟ ᱡᱮ ᱤᱧ ᱡᱟᱦᱟᱸ ᱠᱟᱛᱷᱟᱧ ᱞᱟᱹᱭᱮᱜᱼᱟ ᱱᱚᱣᱟ ᱫᱚ ᱥᱟᱹᱨᱤ ᱜᱮᱭᱟ, ᱟᱨ ᱚᱸᱰᱮ ᱫᱚ ᱦᱤᱱᱫᱩᱠᱚᱨᱚᱱ ᱵᱟᱝ ᱦᱩᱭᱩᱜ ᱞᱟᱹᱠᱛᱤ ᱠᱟᱱᱟ᱾ ᱛᱚ ᱛᱮᱦᱮᱧ ᱫᱚ ᱵᱷᱤᱰᱤᱭᱳ ᱦᱟᱸᱜ ᱵᱚᱱ ᱟᱯᱞᱳᱰᱟ, ᱱᱤᱛᱚᱜ ᱡᱟᱦᱟᱸ ᱵᱚᱱ ᱟᱯᱞᱳᱰᱮᱜᱼᱟ, ᱛᱚ ᱱᱚᱣᱟ ᱫᱚ ᱚᱱᱟ ᱵᱷᱤᱰᱤᱭᱳ ᱧᱮᱞ ᱛᱟᱵᱚᱱ ᱯᱮ, ᱡᱟᱦᱟᱸ ᱫᱚ ᱡᱟᱦᱟᱸ ᱵᱷᱤᱛᱨᱤ ᱨᱮ ᱡᱟᱦᱟᱸ ᱠᱟᱱᱟ, ᱡᱟᱦᱟᱸ ᱟᱵᱚ ᱞᱩᱜᱩ ᱵᱩᱨᱩ ᱡᱚᱠᱷᱚᱱ ᱫᱮᱡᱚᱜ ᱵᱚ ᱮᱦᱚᱵᱟ, ᱡᱚ ᱯᱟᱹᱦᱤᱞ ᱜᱮᱴ ᱠᱷᱚᱱᱟᱜ ᱡᱟᱦᱟᱸ 7 ᱠᱤᱞᱳᱢᱤᱴᱟᱨ ᱵᱷᱤᱛᱨᱤ ᱨᱮ ᱡᱟᱦᱟᱸ ᱢᱮᱱᱟᱜᱼᱟ, ᱞᱩᱜᱩ ᱟᱭᱳ ᱞᱩᱜᱩ ᱵᱟᱵᱟ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ᱾ ᱛᱚ ᱚᱸᱰᱮᱱᱟᱜ ᱵᱷᱤᱰᱤᱭᱳ ᱧᱮᱞ ᱛᱟᱵᱚᱱ ᱯᱮ᱾ ᱚᱸᱰᱮ ᱡᱟᱦᱟᱸ ᱫᱷᱤᱨᱤ ᱫᱟᱸᱫᱮᱨ ᱢᱮᱱᱟᱜᱼᱟ, ᱫᱷᱤᱨᱤ ᱨᱮᱱᱟᱜ ᱫᱚᱞᱟᱱ ᱡᱟᱦᱟᱸ ᱢᱮᱱᱟᱜᱼᱟ, ᱚᱱᱟ ᱵᱷᱤᱛᱨᱤ ᱨᱮ ᱡᱟᱦᱟᱸ ᱩᱱᱠᱤᱱᱟᱜ ᱡᱟᱦᱟᱸ ᱛᱷᱟᱱ ᱢᱮᱱᱟᱜᱼᱟ, ᱟᱨ ᱚᱸᱰᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱩᱱᱠᱤᱱᱟᱜ ᱵᱚᱸᱜᱟ ᱵᱩᱨᱩ ᱚᱲᱟᱜ ᱡᱟᱦᱟᱸ ᱵᱚᱱ ᱢᱮᱱ ᱫᱟᱲᱮᱭᱟᱜᱼᱟ ᱟᱵᱚ ᱱᱤᱛᱚᱜ ᱫᱚ, ᱛᱚ ᱚᱱᱟ ᱴᱷᱮᱱᱟᱜ ᱜᱮ ᱵᱷᱤᱰᱤᱭᱳ ᱧᱮᱞ ᱛᱟᱵᱚᱱ ᱯᱮ ᱡᱮ ᱚᱠᱟ ᱠᱚᱨᱮ ᱪᱮᱫ ᱞᱮᱠᱟ ᱦᱤᱱᱫᱩᱠᱚᱨᱚᱱ ᱦᱩᱭ ᱠᱟᱱᱟ ᱥᱮ ᱵᱟᱝ ᱦᱩᱭ ᱠᱟᱱᱟ᱾ ᱟᱨ ᱢᱩᱪᱟᱹᱫ ᱨᱮ ᱦᱟᱸᱜ ᱱᱚᱣᱟ ᱵᱟᱵᱚᱫ ᱛᱮ ᱟᱹᱰᱤ ᱜᱟᱱ ᱠᱟᱛᱷᱟᱧ ᱞᱟᱹᱭ ᱟᱵᱚᱱᱟ᱾ ᱛᱚ ᱱᱚᱣᱟ ᱵᱷᱤᱰᱤᱭᱳ ᱯᱟᱹᱦᱤᱞ ᱧᱮᱞ ᱞᱮ ᱛᱟᱵᱚᱱ ᱯᱮ᱾ ᱞᱩᱜᱩ ᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱥᱚᱢᱤᱛᱤ ᱴᱨᱟᱥᱴ, ᱥᱟᱹᱜᱩᱱ ᱫᱟᱨᱟᱢ᱾ ᱛᱚ ᱜᱟᱛᱮ ᱠᱚ, ᱱᱚᱜᱼᱚ ᱱᱤᱭᱟᱹ ᱠᱚᱜᱮ ᱟᱵᱚᱣᱟᱜ ᱵᱚᱸᱜᱟ ᱛᱷᱟᱱ ᱠᱟᱱᱟ᱾ ᱞᱩᱜᱩ ᱵᱩᱨᱩ ᱨᱮᱱᱟᱜ ᱵᱚᱸᱜᱟ ᱛᱷᱟᱱ᱾ ᱚᱱᱟ ᱯᱮ ᱧᱮᱞ ᱫᱟᱲᱮᱭᱟᱜᱼᱟ ᱢᱤᱫᱴᱮᱱ᱾ ᱟᱨᱦᱚᱸ ᱫᱚᱥᱟᱨᱟᱜ ᱤᱧ ᱩᱫᱩᱜ ᱯᱮᱭᱟ᱾ ᱫᱚᱥᱟᱨᱟᱜ ᱫᱚ ᱱᱚᱜᱼᱚ ᱱᱚᱰᱮ ᱠᱟᱱᱟ, ᱱᱚᱜᱼᱚᱭ ᱱᱟᱨᱤᱭᱮᱞ ᱠᱚ ᱯᱚᱥᱟᱜ ᱠᱟᱜᱼᱟ᱾ ᱦᱮᱸ᱾ ᱛᱮᱥᱟᱨᱟᱜ ᱯᱟᱥᱮ ᱱᱚᱣᱟ ᱠᱟᱱᱟ, ᱠᱟᱹᱡ ᱢᱟᱨᱟᱝ, ᱠᱟᱹᱴᱤᱡ ᱢᱟᱨᱟᱝ᱾ ᱚᱱᱟ ᱠᱚᱫᱚ ᱢᱟᱱᱮ ᱦᱤᱡᱩᱜ ᱰᱟᱦᱟᱨ, ᱢᱟᱱᱮ ᱚ, ᱱᱚᱣᱟ ᱫᱚ ᱦᱤᱡᱩᱜ ᱰᱟᱦᱟᱨ ᱠᱟᱱᱟ, ᱦᱤᱡᱩᱜ ᱰᱟᱦᱟᱨ᱾ ᱟᱨ ᱚᱸᱰᱮ ᱦᱚᱸ ᱠᱟᱱᱟ, ᱱᱚᱰᱮ ᱦᱚᱸ ᱠᱟᱱᱟ, ᱚᱸᱰᱮ ᱦᱚᱸ ᱦᱤᱡᱩᱜ ᱰᱟᱦᱟᱨ ᱠᱟᱱᱟ᱾ ᱦᱮᱸ, ᱱᱩᱠᱩ ᱫᱚ ᱦᱤᱡᱩᱜ ᱰᱟᱦᱟᱨ ᱠᱟᱱᱟ ᱠᱚ ᱠᱷᱟᱹᱞᱤ᱾ ᱱᱚᱣᱟ ᱫᱚ ᱦᱤᱡᱩᱜ ᱰᱟᱦᱟᱨ᱾ ᱱᱚᱜᱼᱚ ᱱᱚᱰᱮ ᱦᱚᱸ ᱜᱟᱛᱮ ᱠᱚ, ᱱᱚᱜᱼᱚ ᱱᱚᱰᱮ ᱦᱚᱸ ᱠᱟᱱᱟ᱾ ᱱᱚᱛᱮ᱾ ᱟᱨ ᱱᱚᱜᱼᱚ ᱱᱚᱰᱮ ᱠᱟᱱᱟ ᱜᱟᱛᱮ ᱠᱚ ᱥᱟᱱᱟᱢ ᱠᱷᱚᱱ ᱢᱮᱱ ᱵᱚᱸᱜᱟ ᱛᱷᱟᱱ ᱫᱚ᱾ ᱢᱮᱱ ᱵᱚᱸᱜᱟ ᱛᱷᱟᱱ ᱫᱚ ᱱᱚᱣᱟ ᱜᱮ᱾ ᱞᱩᱜᱩ ᱟᱭᱳ ᱛᱟᱠᱚ᱾ ᱞᱩᱜᱩ ᱟᱭᱳ, ᱞᱩᱜᱩ ᱵᱟᱵᱟ᱾ ᱱᱚᱣᱟ ᱫᱚ ᱞᱩᱜᱩ ᱟᱭᱳ᱾ ᱟᱪᱪᱷᱟ, ᱞᱩᱜᱩ ᱵᱟᱵᱟ ᱫᱚ ᱪᱮᱛᱟᱱ᱾ ᱟᱪᱪᱷᱟ, ᱱᱚᱰᱮ ᱚᱞ ᱟᱠᱟᱱᱟ ᱵᱟᱝ? ᱞᱩᱜᱩ ᱟᱭᱳ ᱛᱟᱹᱠᱤᱱᱟᱜ ᱛᱷᱟᱱ᱾ ᱡᱚᱦᱟᱨ, ᱢᱟᱨᱟᱝ ᱵᱩᱨᱩ ᱡᱚᱦᱟᱨ᱾ ᱞᱩᱜᱩ ᱟᱭᱳ ᱛᱷᱟᱱ᱾ ᱱᱚᱣᱟ ᱫᱷᱤᱨᱤ ᱫᱚᱞᱟᱱ, ᱫᱷᱤᱨᱤ ᱫᱚᱞᱟᱱ ᱞᱟᱛᱟᱨ ᱨᱮ ᱵᱟᱝ? ᱚᱞ ᱫᱚᱵᱚᱱ ᱥᱮᱬᱟᱭ ᱜᱮᱭᱟ, ᱡᱟᱹᱛᱤ ᱫᱷᱚᱨᱚᱢ ᱵᱚᱱ ᱫᱚᱦᱚᱭᱟ᱾ ᱚᱞ ᱫᱚᱵᱚᱱ ᱥᱮᱬᱟᱭ ᱜᱮᱭᱟ᱾ ᱟᱨ ᱦᱟᱱᱛᱮ ᱯᱟᱨᱚᱢ ᱠᱟᱱᱟ ᱥᱮ, ᱦᱟᱱᱛᱮ ᱫᱚ ᱜᱩᱯᱷᱟ ᱢᱮᱱᱟᱜᱼᱟ᱾ ᱱᱚᱣᱟ ᱫᱚ ᱫᱷᱤᱨᱤ ᱫᱚᱞᱟᱱ ᱠᱟᱱᱟ, ᱡᱟᱦᱟᱸ ᱫᱚ ᱦᱤᱱᱫᱤ ᱛᱮᱵᱚᱱ ᱢᱮᱛᱟᱜᱼᱟ ᱜᱩᱯᱷᱟ ᱠᱟᱱᱟ, ᱜᱩᱯᱷᱟ᱾ ᱟᱨ ᱜᱟᱛᱮ ᱠᱚ, ᱥᱤᱧ ᱢᱟᱨᱥᱟᱞ ᱵᱟᱞᱮ ᱦᱮᱡ ᱫᱟᱲᱮᱭᱟᱫᱟ, ᱟᱹᱰᱤ ᱫᱩᱠ ᱨᱮᱱᱟᱜ ᱠᱟᱛᱷᱟ᱾ ᱛᱚ ᱜᱟᱛᱮ ᱠᱚ, ᱱᱚᱱᱛᱮ ᱠᱷᱚᱡ ᱞᱮ ᱨᱟᱠᱟᱵ ᱮᱱᱟ ᱱᱚᱛᱮ᱾ ᱦᱟᱱᱮ ᱦᱟᱱᱛᱮ ᱟᱹᱭᱩᱵ ᱠᱟᱱᱟ, ᱵᱟᱭ ᱧᱮᱞ ᱴᱷᱤᱠᱚᱜ ᱠᱟᱱᱟ᱾ ᱦᱟᱱᱛᱮ ᱫᱚᱢᱮ ᱞᱟᱛᱟᱨ ᱨᱮ ᱢᱮᱱᱟᱜᱼᱟ᱾ ᱟᱨ ᱚᱸᱰᱮ ᱜᱮ ᱞᱩᱜᱩ ᱵᱟᱵᱟ ᱢᱮᱱᱟᱭᱟ᱾ ᱱᱚᱰᱮ ᱜᱮ ᱞᱩᱜᱩ ᱵᱟᱵᱟ ᱢᱮᱱᱟᱭᱟ, ᱧᱮᱞ ᱫᱟᱲᱮᱭᱟᱜ ᱵᱚᱱ᱾ ᱞᱩᱜᱩ ᱵᱟᱵᱟ ᱵᱚᱞᱚᱱ ᱫᱩᱣᱟᱹᱨ᱾ ᱵᱚᱞᱚᱱ ᱫᱩᱣᱟᱹᱨ ᱠᱟᱱᱟ ᱱᱚᱣᱟ ᱫᱚ᱾ ᱟᱹᱰᱤ ᱵᱟᱛᱟᱨ ᱧᱮᱞᱚᱜ ᱠᱟᱱᱟ, ᱟᱹᱰᱤ ᱵᱟᱛᱟᱨ ᱧᱮᱞᱚᱜ ᱠᱟᱱᱟ᱾ ᱥᱤᱧ ᱢᱟᱨᱥᱟᱞ ᱡᱩᱫᱤ ᱦᱮᱡ ᱞᱮᱱᱠᱷᱟᱡ ᱟᱹᱰᱤ ᱵᱮᱥ ᱦᱩᱭ ᱠᱚᱜᱼᱟ᱾ ᱢᱟᱱᱟᱣ ᱦᱩᱭᱩᱜᱼᱟ᱾ ᱞᱩᱜᱩ ᱵᱟᱵᱟ ᱵᱚᱞᱚᱱ ᱫᱩᱣᱟᱹᱨ ᱚᱱᱠᱟᱛᱮ ᱪᱟᱞᱟᱜᱼᱟ᱾ ᱦᱟᱱᱛᱮ ᱫᱚ ᱪᱮᱫ? ᱦᱟᱱᱛᱮ ᱪᱮᱫ ᱢᱮᱱᱟᱜᱼᱟ? ᱟᱹᱰᱤ ᱡᱩᱫᱟᱹ ᱵᱩᱡᱷᱟᱹᱜ ᱠᱟᱱᱟ᱾ ᱵᱚᱭᱦᱟ ᱠᱚ, ᱟᱹᱰᱤ ᱠᱩᱪᱤᱛ ᱰᱟᱦᱟᱨ ᱟᱨ ᱟᱹᱭᱩᱵ, ᱚᱱᱟ ᱦᱚᱸ᱾ ᱵᱮᱥ, ᱵᱮᱥ ᱛᱮᱜᱮ᱾ ᱦᱮᱸ? ᱱᱚᱛᱮ, ᱱᱚᱛᱮ, ᱱᱚᱛᱮ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱩᱱᱤ, ᱩᱱᱠᱩ ᱚᱠᱟ ᱥᱮᱫ ᱠᱷᱚᱡ ᱠᱚ ᱦᱮᱡ ᱮᱱᱟ? ᱠᱟᱱ ᱜᱮᱭᱟᱧ ᱵᱩᱡᱮᱫ ᱜᱮᱭᱟ, ᱞᱮᱠᱤᱱ ᱯᱷᱤᱨ ᱵᱷᱤ ᱱᱚᱜᱼᱚ ᱱᱚᱝᱠᱟ ᱥᱤᱲᱤ ᱠᱚ ᱵᱮᱱᱟᱣ ᱠᱟᱫᱟ ᱜᱟᱛᱮ ᱠᱚ᱾ ᱞᱟᱹᱜᱤᱫ, ᱟᱢᱟᱜ ᱫᱷᱚᱨᱚᱢ ᱞᱟᱹᱜᱤᱫ, ᱟᱢᱟᱜ ᱡᱟᱹᱛᱤ ᱞᱟᱹᱜᱤᱫ᱾ ᱛᱚ ᱵᱚᱭᱦᱟ ᱠᱚ, ᱟᱯᱮ ᱯᱟᱞᱮ ᱯᱮ ᱵᱩᱡᱷᱟᱹᱣᱮᱫ ᱛᱟᱵᱚᱱᱟ ᱱᱚᱣᱟ ᱫᱚ ᱢᱤᱫᱴᱮᱱ ᱚᱲᱟᱜ ᱠᱟᱱᱟ, ᱢᱮᱱᱠᱷᱟᱱ ᱱᱚᱣᱟ ᱫᱚ ᱚᱲᱟᱜ ᱫᱚ ᱵᱟᱝ ᱠᱟᱱᱟ, ᱱᱚᱣᱟ ᱫᱚ ᱢᱤᱫᱴᱮᱱ ᱫᱷᱤᱨᱤ ᱰᱚᱸᱰᱷᱚᱨ ᱠᱟᱱᱟ᱾ ᱟᱨ ᱱᱚᱝᱠᱟᱱᱟᱜ ᱰᱚᱸᱰᱷᱚᱨ ᱠᱟᱱᱟ ᱡᱟᱦᱟᱸ ᱫᱚ ᱚᱲᱟᱜ ᱞᱮᱠᱟ ᱜᱮᱢ ᱵᱩᱡᱷᱟᱹᱣᱟ᱾ ᱟᱢᱮᱢ ᱢᱮᱱᱟ ᱱᱚᱰᱮ ᱫᱚ ᱚᱲᱟᱜ ᱠᱟᱱᱟ, ᱱᱚᱰᱮ ᱟᱢ ᱛᱟᱦᱮᱸ ᱦᱚᱸᱢ ᱛᱟᱦᱮᱸ ᱫᱟᱲᱮᱭᱟᱜᱼᱟ ᱟᱨ ᱮᱥᱠᱟᱨ ᱫᱚ ᱵᱟᱢ ᱵᱩᱡᱷᱟᱹᱣᱟ᱾ ᱟᱨ ᱯᱟᱞᱮ ᱞᱩᱜᱩ ᱵᱟᱵᱟᱣᱟᱜ ᱟᱥᱤᱥ ᱛᱮᱜᱮ, ᱞᱩᱜᱩ ᱵᱟᱵᱟᱣᱟᱜ ᱛᱷᱩᱢ ᱫᱟᱲᱮ ᱛᱮᱜᱮ ᱩᱱᱟᱹᱜ ᱢᱟᱨᱟᱝ ᱰᱚᱸᱰᱷᱚᱨ ᱨᱮᱦᱚᱸ, ᱱᱚᱰᱮ ᱩᱱᱟᱹᱜ ᱢᱟᱨᱟᱝ ᱫᱷᱤᱨᱤ ᱫᱚᱞᱟᱱ ᱨᱮᱦᱚᱸ, ᱩᱱᱟᱹᱜ ᱵᱚᱛᱚᱨᱟᱱ ᱨᱮᱦᱚᱸ ᱚᱸᱰᱮ ᱪᱤᱞᱤ ᱜᱮ ᱵᱟᱢ ᱧᱟᱢ ᱠᱚᱣᱟ᱾ ᱵᱟᱝ ᱫᱚ ᱵᱤᱧ ᱠᱤᱫᱤᱧ ᱮᱢ ᱧᱟᱢ ᱠᱚᱣᱟ, ᱵᱟᱝ ᱫᱚ ᱛᱟᱹᱨᱩᱵ ᱮᱢ ᱧᱟᱢ ᱠᱚᱣᱟ, ᱵᱟᱝ ᱫᱚ ᱦᱟᱰᱜᱟᱨ ᱮᱢ ᱧᱟᱢ ᱠᱚᱣᱟ᱾ ᱟᱨ ᱚᱸᱰᱮ ᱟᱹᱰᱤ ᱵᱮᱥ ᱮᱢ ᱵᱩᱡᱷᱟᱹᱣᱟ, ᱟᱹᱰᱤ ᱱᱟᱯᱟᱭᱮᱢ ᱵᱩᱡᱷᱟᱹᱣᱟ, ᱢᱮᱱᱟᱢ ᱤᱧ ᱥᱩᱨ ᱨᱮᱜᱮ ᱞᱩᱜᱩ ᱵᱟᱵᱟ ᱢᱮᱱᱟᱭᱟ᱾ ᱟᱨ ᱱᱚᱰᱮ ᱯᱮ ᱧᱮᱞ ᱫᱟᱲᱮᱭᱟᱜᱼᱟ, ᱱᱚᱰᱮ ᱪᱮᱫ ᱞᱮᱠᱟ ᱢᱮᱱᱟᱜᱼᱟ, ᱮᱠᱫᱚᱢ ᱡᱟᱦᱟᱸ ᱞᱮᱠᱟ ᱚᱱᱟ ᱠᱚᱝᱠᱨᱤᱴ ᱠᱚ ᱞᱟᱜᱟᱣ ᱠᱟᱜᱼᱟ, ᱤᱭᱟᱹ ᱠᱚ ᱞᱟᱜᱟᱣ ᱠᱟᱜᱼᱟ, ᱪᱮᱫ ᱠᱚ ᱢᱮᱛᱟᱜᱼᱟ ᱜᱚᱢᱠᱮ? ᱩᱱᱤ ᱱᱚᱣᱟ ᱪᱮᱫ ᱠᱚ ᱢᱮᱛᱟᱜᱼᱟ? ᱪᱷᱟᱛ ᱨᱮ ᱵᱟᱠᱚ ᱞᱟᱜᱟᱣ ᱠᱟᱜᱼᱟ? ᱱᱚᱣᱟ ᱪᱮᱫ ᱠᱚ ᱢᱮᱛᱟᱜᱼᱟ? ᱦᱳᱭ, ᱦᱳᱭ, ᱚᱱᱮ ᱚᱱᱠᱟ, ᱚᱱᱟ ᱞᱮᱠᱟ ᱜᱮ ᱧᱮᱞᱚᱜ ᱠᱟᱱᱟ᱾ ᱯᱟᱞᱮ ᱞᱩᱜᱩ ᱵᱟᱵᱟᱭ ᱚᱱᱠᱟᱭ ᱵᱮᱱᱟᱣ ᱦᱚᱪᱚ ᱞᱮᱜᱼᱟ ᱟᱭᱟᱜ ᱚᱲᱟᱜ᱾ ᱱᱚᱜᱼᱚ ᱱᱚᱝᱠᱟᱭ ᱵᱮᱱᱟᱣ ᱦᱚᱪᱚ ᱞᱮᱜᱼᱟ ᱞᱩᱜᱩ ᱵᱟᱵᱟ, ᱧᱮᱞ ᱫᱟᱲᱮᱭᱟᱜ ᱯᱮ᱾ ᱟᱨ ᱥᱤᱢᱮᱱᱴ ᱛᱮ ᱡᱟᱦᱟᱸ ᱱᱮᱛᱟᱨ ᱵᱚ ᱵᱮᱱᱟᱣᱮᱫᱼᱟ ᱥᱮ, ᱚᱱᱠᱟ ᱜᱮ ᱧᱮᱞᱚᱜ ᱠᱟᱱᱟ᱾ ᱢᱤᱫᱴᱮᱡ ᱵᱚᱸᱜᱟ ᱫᱟᱲᱮ ᱛᱮ ᱱᱚᱜᱼᱚᱭ ᱵᱮᱱᱟᱣ ᱦᱚᱪᱚ ᱞᱮᱜᱼᱟ᱾ कितना होना चाहिए क्या? ᱱᱚᱜᱼᱚ ᱱᱚᱝᱠᱟ ᱟᱹᱰᱤ ᱡᱩᱫᱤ ᱠᱚ ᱢᱮᱱ ᱫᱟᱲᱮᱭᱟᱜᱼᱟ, ᱢᱟᱱᱮ ᱟᱹᱰᱤ ᱰᱮᱧᱡᱟᱨᱟᱥ ᱨᱟᱥᱛᱟ᱾ ᱱᱩᱭ ᱞᱩᱜᱩ ᱵᱟᱵᱟ, ᱞᱩᱜᱩ ᱵᱟᱵᱟ, ᱞᱩᱜᱩ ᱟᱭᱳ, ᱫᱷᱤᱨᱤ ᱫᱚᱞᱟᱱ᱾ ᱚᱸᱰᱮ ᱫᱷᱤᱨᱤ ᱫᱚᱞᱟᱱ ᱠᱟᱱᱟ, ᱞᱩᱜᱩ ᱵᱟᱵᱟ, ᱞᱩᱜᱩ ᱟᱭᱳ, ᱫᱷᱤᱨᱤ ᱫᱚᱞᱟᱱ᱾ ᱛᱚ ᱵᱚᱭᱦᱟ ᱠᱚ, ᱡᱟᱦᱟᱸ ᱞᱩᱜᱩ ᱵᱩᱨᱩ ᱵᱷᱤᱛᱨᱤ ᱨᱮ ᱡᱟᱦᱟᱸ ᱞᱩᱜᱩ ᱟᱭᱳ ᱟᱨ ᱞᱩᱜᱩ ᱵᱟᱵᱟᱣᱟᱜ ᱡᱟᱦᱟᱸ ᱛᱷᱟᱱ ᱢᱮᱱᱟᱜᱼᱟ, ᱚᱸᱰᱮ ᱡᱟᱦᱟᱸ ᱰᱚᱸᱰᱷᱚᱨ ᱢᱮᱱᱟᱜᱼᱟ, ᱡᱟᱦᱟᱸ ᱚᱲᱟᱜ ᱢᱮᱱᱟᱜᱼᱟ, ᱚᱸᱰᱮ ᱫᱚ ᱡᱟᱦᱟᱸ ᱢᱩᱨᱛᱤ ᱠᱚ ᱞᱟᱜᱟᱣ ᱟᱠᱟᱫ ᱠᱚ ᱛᱟᱦᱮᱸᱫ ᱢᱤᱫ ᱵᱟᱨ ᱦᱟᱹᱱᱤ ᱱᱟᱹᱭ, ᱩᱱᱠᱩ ᱫᱚᱠᱚ ᱚᱪᱚᱜ ᱟᱠᱟᱫ ᱠᱚᱣᱟ᱾ ᱚᱸᱰᱮᱱᱤᱡ ᱢᱤᱫᱴᱮᱱ ᱫᱟᱫᱟ ᱦᱚᱲᱤᱧ ᱠᱩᱞᱤ ᱠᱮᱫᱮᱭᱟ, ᱡᱟᱦᱟᱸᱭ ᱚᱱᱟᱨᱮ ᱠᱟᱹᱢᱤ ᱛᱟᱦᱮᱱᱟᱭ ᱥᱮ ᱚᱱᱟ ᱥᱟᱞᱟᱜ ᱡᱚᱯᱲᱟᱣ ᱢᱮᱱᱟᱜᱼᱟ᱾ ᱢᱮᱱᱠᱷᱟᱱ ᱱᱤᱛᱚᱜ ᱦᱚᱸ ᱚᱱᱟ ᱡᱟᱦᱟᱸ ᱦᱚᱱᱩᱢᱟᱱ ᱡᱷᱟᱱᱰᱟ ᱠᱟᱱᱟ ᱥᱮ ᱩᱱᱠᱩ ᱦᱤᱱᱫᱩ ᱠᱚᱣᱟᱜ ᱡᱷᱟᱱᱰᱟ ᱠᱟᱱᱟ, ᱚᱱᱟ ᱫᱚ ᱚᱸᱰᱮ ᱠᱚ ᱵᱤᱫ ᱮᱫ ᱜᱮᱭᱟ, ᱚᱸᱰᱮ ᱠᱚ ᱞᱟᱜᱟᱣᱮᱫ ᱜᱮᱭᱟ, ᱩᱱᱠᱩᱣᱟᱜ ᱡᱟᱦᱟᱸ ᱫᱷᱤᱨᱤ ᱪᱮᱛᱟᱱ ᱨᱮ ᱚᱱᱟ ᱠᱚ ᱞᱟᱫᱮᱭᱮᱫ ᱜᱮᱭᱟ᱾ ᱪᱮᱫᱟᱜ ᱥᱮ ᱚᱸᱰᱮ ᱫᱚ ᱰᱮᱞᱤ ᱫᱚ ᱦᱟᱸᱜ ᱩᱱᱤ ᱟᱵᱚᱨᱮᱱ ᱱᱟᱭᱠᱮ ᱫᱚ ᱚᱸᱰᱮ ᱫᱚ ᱵᱟᱭ ᱛᱟᱦᱮᱱ ᱠᱟᱱᱟ, ᱠᱷᱟᱹᱞᱤ ᱡᱟᱦᱟᱸ ᱥᱟᱨᱱᱟ ᱫᱷᱚᱨᱚᱢ ᱥᱚᱢᱢᱮᱞᱚᱱ ᱩᱱ ᱦᱤᱞᱳᱜ ᱜᱮ ᱵᱟᱨ ᱫᱤᱱᱮ ᱛᱟᱦᱮᱱ ᱠᱟᱱᱟ ᱟᱨ ᱮᱴᱟᱜ ᱫᱤᱱ ᱫᱚ ᱦᱟᱸᱜ ᱵᱟᱭ ᱛᱟᱦᱮᱱ ᱠᱟᱱᱟ᱾ ᱫᱟᱫᱟ ᱦᱚᱲᱮ ᱞᱟᱹᱭᱮᱫᱼᱟ ᱡᱮ ᱱᱚᱸᱰᱮ ᱫᱚ ᱟᱹᱰᱤ ᱨᱚᱠᱚᱢ ᱦᱚᱲ ᱠᱚ ᱦᱤᱡᱩᱜ ᱛᱟᱦᱮᱸᱫ, ᱫᱤᱠᱩ ᱦᱚᱸ ᱡᱟᱦᱟᱸ ᱛᱤᱥ ᱚᱸᱰᱮ ᱠᱚ ᱪᱟᱞᱟᱜ ᱛᱟᱦᱮᱱᱟ, ᱛᱚ ᱩᱱᱠᱩ ᱜᱮ ᱡᱚᱠᱷᱚᱱ ᱠᱚ ᱯᱩᱡᱟᱹᱭᱟ ᱚᱸᱰᱮ ᱚᱠᱚᱭ ᱦᱚᱸ ᱵᱟᱠᱚ ᱛᱟᱦᱮᱱᱟ ᱱᱟᱭᱠᱮ ᱠᱚ, ᱛᱚ ᱚᱸᱰᱮ ᱚᱱᱟ ᱡᱷᱟᱱᱰᱟ ᱠᱚ ᱵᱤᱫ ᱦᱚᱴᱚ ᱠᱟᱜ ᱜᱮ ᱥᱮ ᱚᱸᱰᱮ ᱚᱱᱟ ᱡᱟᱦᱟᱸ ᱡᱷᱟᱱᱰᱟ ᱞᱮᱠᱟᱱᱟᱜ ᱡᱟᱦᱟᱸ ᱠᱤᱪᱨᱤᱡ ᱠᱟᱱᱟ, ᱚᱱᱟ ᱠᱚ ᱫᱚᱦᱚ ᱦᱚᱴᱚ ᱠᱟᱜ ᱜᱮ᱾ ᱢᱮᱱᱠᱷᱟᱱ ᱚᱱᱟ ᱠᱚ ᱡᱩᱫᱤ ᱟᱵᱚ ᱵᱚ ᱠᱚᱱᱴᱨᱳᱞᱟ, ᱛᱚ ᱚᱸᱰᱮ ᱟᱵᱚ ᱥᱚᱢᱟᱡᱽ ᱥᱮᱫ ᱠᱷᱚᱱ ᱩᱱᱤ ᱡᱟᱦᱟᱸᱭ ᱱᱟᱭᱠᱮ ᱠᱟᱱ ᱛᱟᱵᱚᱱᱟ, ᱩᱱᱤ ᱵᱮᱛᱚᱱ ᱮᱢᱟᱭ ᱦᱩᱭᱩᱜ ᱛᱟᱵᱚᱱᱟ ᱟᱨ ᱚᱸᱰᱮ ᱫᱚᱦᱚᱭ ᱦᱩᱭᱩᱜ ᱛᱟᱵᱚᱱᱟ ᱰᱮᱞᱤ, ᱡᱮᱢᱚᱱ ᱚᱱᱟ ᱠᱚ ᱠᱟᱛᱷᱟᱭ ᱨᱚᱠᱟᱣ ᱫᱟᱲᱮ᱾ ᱟᱨ ᱚᱱᱟ ᱠᱚ ᱛᱚᱵᱮ ᱜᱮ ᱨᱚᱠᱟᱜᱼᱟ ᱡᱚᱠᱷᱚᱱ ᱚᱸᱰᱮ ᱟᱵᱚ ᱰᱮᱞᱤ ᱚᱸᱰᱮ ᱵᱚ ᱛᱟᱦᱮᱱᱟ᱾ ᱛᱚ ᱚᱱᱟ ᱤᱭᱟᱹᱛᱮ ᱚᱱᱟ ᱵᱮᱵᱚᱥᱛᱷᱟ ᱦᱩᱭᱩᱜ ᱛᱟᱵᱚᱱᱟ ᱡᱮ ᱚᱸᱰᱮ ᱢᱤᱫ ᱦᱚᱲ ᱡᱮᱢᱚᱱ ᱟᱵᱚᱨᱮᱱ ᱚᱸᱰᱮ ᱛᱟᱦᱮᱱ᱾ ᱚᱱᱟ ᱥᱟᱶᱛᱮ ᱟᱨ ᱢᱤᱫᱴᱮᱱ ᱤᱧ ᱦᱩᱫᱤᱥ ᱠᱮᱜᱼᱟ ᱡᱮ ᱡᱩᱫᱤ ᱚᱸᱰᱮ ᱫᱤᱠᱩ ᱠᱚ ᱡᱚᱠᱷᱚᱱ ᱮᱠᱞᱮ ᱨᱮᱠᱚ ᱪᱟᱞᱟᱜ ᱠᱟᱱᱟ, ᱮᱥᱠᱟᱨ ᱨᱮᱠᱚ ᱪᱟᱞᱟᱜ ᱠᱟᱱᱟ ᱟᱨ ᱚᱸᱰᱮ ᱡᱷᱟᱱᱰᱟ ᱠᱚᱠᱚ ᱵᱤᱫ ᱦᱚᱴᱚ ᱠᱟᱜ ᱠᱟᱱᱟ ᱥᱮ ᱚᱸᱰᱮ ᱠᱚ ᱫᱚᱦᱚ ᱦᱚᱴᱚ ᱠᱟᱜ ᱠᱟᱱᱟ, ᱚᱱᱟ ᱩᱨᱢᱟᱹᱞ ᱞᱮᱠᱟᱱᱟᱜ ᱡᱟᱦᱟᱸ ᱦᱚᱱᱩᱢᱟᱱ ᱡᱷᱟᱱᱰᱟ ᱠᱟᱱᱟ, ᱚᱱᱟ ᱠᱚ ᱚᱸᱰᱮ ᱡᱩᱫᱤ ᱠᱚ ᱫᱚᱦᱚ ᱦᱚᱴᱚ ᱠᱟᱜ ᱠᱟᱱᱟ, ᱛᱚ ᱟᱵᱚ ᱦᱮᱡ ᱠᱟᱛᱮ ᱚᱱᱟ ᱚᱪᱚᱜ ᱦᱚᱸᱛᱚ ᱵᱚᱱ ᱫᱟᱲᱮᱭᱟᱜᱼᱟ᱾ ᱛᱚ ᱱᱚᱣᱟ ᱨᱮ ᱤᱧ ᱢᱤᱫᱴᱮᱱ ᱢᱚᱱᱮ ᱨᱮᱧ ᱦᱩᱫᱤᱥ ᱠᱮᱜᱼᱟ ᱡᱮ ᱡᱟᱹᱨᱩᱲ ᱚᱱᱟ ᱥᱟᱯᱳᱨᱴ ᱵᱟᱞᱟ ᱟᱵᱚ ᱥᱟᱱᱛᱟᱲ ᱦᱚᱸ ᱢᱮᱱᱟᱜ ᱠᱚᱜᱮᱭᱟ, ᱛᱚᱵᱮ ᱜᱮ ᱚᱱᱟ ᱠᱚ ᱵᱟᱠᱚ ᱚᱪᱚᱜᱮᱜᱼᱟ᱾ ᱟᱨ ᱢᱤᱫ ᱵᱟᱨ ᱥᱚᱠᱷᱟ ᱦᱚᱸ ᱚᱸᱰᱮ ᱠᱚ ᱪᱟᱞᱟᱜ ᱛᱟᱦᱮᱸᱫ, ᱟᱵᱚ ᱥᱟᱱᱛᱟᱲ ᱥᱚᱠᱷᱟ ᱦᱚᱸ, ᱡᱟᱦᱟᱸᱭ ᱚᱱᱟ ᱨᱮᱱ ᱥᱟᱯᱳᱨᱴᱟᱨ ᱠᱟᱱᱟ ᱠᱚ᱾ ᱚᱱᱟ ᱤᱭᱟᱹᱛᱮ ᱟᱵᱚ ᱢᱤᱫᱴᱮᱱ ᱱᱤᱭᱚᱢ ᱵᱮᱱᱟᱣ ᱦᱩᱭᱩᱜ ᱛᱟᱵᱚᱱᱟ ᱡᱮ ᱚᱱᱟ ᱡᱷᱟᱱᱰᱟ ᱫᱚ ᱟᱢ ᱚᱸᱰᱮ ᱵᱟᱢ ᱤᱫᱤ ᱫᱟᱲᱮᱭᱟᱜᱼᱟ᱾ ᱡᱩᱫᱤ ᱟᱢ ᱚᱱᱟ ᱡᱷᱟᱱᱰᱟ ᱚᱸᱰᱮᱢ ᱤᱫᱤᱭᱮᱜᱼᱟ ᱟᱨ ᱚᱸᱰᱮᱢ ᱫᱚᱦᱚᱭᱮᱜᱼᱟ, ᱛᱚ ᱵᱩᱡᱷᱟᱹᱣ ᱠᱟᱢ ᱟᱢ ᱫᱚ ᱞᱩᱜᱩ ᱟᱭᱳ ᱟᱨ ᱞᱩᱜᱩ ᱵᱟᱵᱟᱢ ᱚᱯᱚᱢᱟᱱᱮᱫ ᱠᱤᱱᱟ, ᱩᱱᱠᱤᱱᱮᱢ ᱟᱹᱭᱴᱷᱟᱹᱭᱮᱫ ᱠᱤᱱᱟ᱾ ᱚᱱᱟ ᱥᱟᱶᱛᱮ ᱟᱨᱦᱚᱸ ᱛᱤᱱᱟᱹᱜ ᱯᱩᱡᱟᱹ ᱥᱟᱢᱟᱱ ᱢᱮᱱᱟᱜᱼᱟ, ᱡᱟᱦᱟᱸ ᱟᱵᱚ ᱠᱚᱢᱤᱴᱤ ᱥᱮᱫ ᱠᱷᱚᱱ ᱡᱟᱦᱟᱸ ᱵᱚᱱ ᱱᱤᱨᱫᱷᱟᱨᱤᱛ ᱟᱠᱟᱫᱼᱟ ᱥᱮ ᱵᱚᱱ ᱜᱚᱴᱟᱣ ᱟᱠᱟᱫᱼᱟ, ᱚᱱᱟ ᱪᱷᱟᱰᱟ ᱠᱟᱛᱮ ᱮᱴᱟᱜᱟᱜ ᱫᱚ ᱩᱱᱤ ᱵᱟᱭ ᱤᱫᱤ ᱫᱟᱲᱮᱭᱟᱜᱼᱟ᱾ ᱡᱩᱫᱤ ᱚᱸᱰᱮ ᱤᱫᱤᱭᱮᱫᱟ, ᱛᱚ ᱩᱱᱤ ᱫᱚ ᱚᱸᱰᱮ ᱵᱟᱵᱚᱱ ᱯᱩᱡᱟᱹ ᱦᱚᱪᱚᱣᱟᱭᱟ᱾ ᱱᱚᱜᱼᱚᱝᱠᱟᱱ ᱠᱟᱹᱱᱩᱱ ᱵᱚᱱ ᱵᱮᱱᱟᱣ ᱢᱟ᱾ ᱛᱚᱵᱮ ᱵᱚᱭᱦᱟ ᱠᱚ, ᱱᱮᱥ ᱡᱟᱦᱟᱸ ᱚᱸᱰᱮᱱ ᱠᱚ ᱠᱚᱢᱤᱴᱤ ᱠᱚ ᱜᱚᱴᱟ ᱞᱮᱫᱼᱟ ᱡᱮ ᱵᱚᱸᱜᱟ ᱵᱩᱨᱩ ᱞᱟᱹᱜᱤᱫ ᱛᱮ ᱪᱮᱫ ᱠᱚ ᱥᱟᱢᱟᱱ ᱤᱫᱤ ᱦᱩᱭᱩᱜᱼᱟ, ᱛᱚ ᱚᱱᱟ ᱵᱟᱵᱚᱫ ᱛᱮ ᱱᱤᱛ ᱜᱤᱧ ᱞᱟᱹᱭ ᱯᱮᱭᱟ ᱦᱟᱸᱜ᱾ ᱢᱮᱱᱠᱷᱟᱱ ᱟᱨᱦᱚᱸ ᱛᱟᱭᱚᱢ ᱛᱮ ᱟᱹᱰᱤ ᱜᱟᱱ ᱮᱴᱟᱜ ᱵᱷᱤᱰᱤᱭᱳ ᱨᱮ ᱦᱟᱸᱜ ᱵᱚᱱ ᱠᱟᱛᱷᱟᱭᱟ ᱡᱮ ᱱᱚᱣᱟ ᱠᱚ ᱡᱟᱦᱟᱸ ᱠᱚ ᱢᱮᱱ ᱠᱟᱜᱼᱟ, ᱚᱱᱟ ᱠᱚ ᱛᱤᱱᱟᱹᱜ ᱩᱪᱤᱛᱟ, ᱛᱤᱱᱟᱹᱜ ᱟᱵᱚ ᱞᱟᱹᱜᱤᱫ ᱠᱟᱱᱟ, ᱛᱤᱱᱟᱹᱜ ᱵᱟᱝ ᱠᱟᱱᱟ, ᱚᱱᱟ ᱵᱟᱵᱚᱫ ᱛᱮᱦᱚᱸ ᱵᱚᱱ ᱪᱟᱨᱪᱟᱭᱟ᱾ ᱢᱮᱱᱠᱷᱟᱱ ᱱᱤᱛᱚᱜ ᱫᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱟᱨ ᱥᱟᱱᱟᱢ ᱠᱚᱴᱷᱮᱱ ᱤᱧ ᱱᱮᱦᱚᱨᱟ ᱡᱮ ᱱᱚᱣᱟ ᱞᱩᱜᱩᱵᱩᱨᱩ ᱫᱚ ᱱᱚᱣᱟ ᱥᱚᱝᱥᱟᱨ ᱨᱮᱱ ᱡᱮᱛᱮ ᱥᱟᱱᱛᱟᱲᱟᱜ ᱠᱟᱱᱟ, ᱚᱱᱟ ᱤᱭᱟᱹᱛᱮ ᱡᱚᱛᱚ ᱦᱚᱲ ᱜᱮᱵᱚᱱ ᱜᱚᱴᱟᱭ ᱢᱟ ᱟᱨ ᱵᱚᱱ ᱢᱮᱱ ᱢᱟ ᱡᱮ ᱱᱚᱰᱮ ᱠᱷᱚᱱ ᱦᱤᱱᱫᱩᱠᱚᱨᱚᱱ ᱵᱚᱱ ᱪᱟᱵᱟ ᱦᱚᱪᱚᱭᱟ᱾ ᱛᱚ ᱜᱟᱛᱮ ᱠᱚ, ᱯᱟᱞᱮ ᱡᱟᱦᱟᱸᱭ ᱠᱚᱫᱚ ᱪᱮᱫ ᱠᱚᱠᱚ ᱟᱹᱜᱩᱭ ᱛᱟᱦᱮᱱᱟ, ᱢᱮᱱᱠᱷᱟᱱ ᱱᱚᱰᱮ ᱵᱟᱰᱟᱭ ᱡᱚᱝ ᱠᱟᱛᱷᱟ ᱠᱟᱱᱟ, ᱞᱩᱜᱩ ᱵᱟᱵᱟ ᱞᱩᱜᱩ ᱟᱭᱳ ᱵᱚᱸᱜᱟ ᱚᱲᱟᱜ ᱨᱮ ᱵᱚᱸᱜᱟ ᱵᱟᱠᱷᱨᱟ ᱛᱮ ᱫᱷᱩᱬᱟᱹ, ᱜᱩᱲ, ᱛᱷᱟᱢᱟᱠᱩᱨ, ᱛᱟᱵᱮᱱ, ᱜᱟᱸᱡᱟ, ᱥᱤᱸᱫᱩᱨ, ᱜᱚᱛᱚᱢ, ᱢᱟᱹᱞᱤ, ᱟᱫᱽᱣᱟ ᱪᱟᱣᱞᱤ, ᱥᱤᱸᱡᱚ ᱥᱟᱠᱟᱢ ᱟᱨ ᱢᱟᱹᱪᱤᱥ, ᱱᱚᱣᱟ ᱠᱚᱜᱮ ᱟᱹᱜᱩ ᱦᱩᱭᱩᱜᱼᱟ᱾ ᱚᱱᱟᱜᱮ ᱚᱞᱪᱤᱠᱤ ᱛᱮ ᱠᱚ ᱚᱞ᱾ ᱟᱨ ᱚᱞᱪᱤᱠᱤ ᱛᱮᱠᱚ ᱚᱞ ᱠᱟᱫᱟ, ᱵᱟᱰᱟᱭ ᱡᱚᱝ ᱠᱟᱛᱷᱟ, ᱞᱩᱜᱩ ᱵᱟᱵᱟ ᱞᱩᱜᱩ ᱟᱭᱳ ᱵᱚᱸᱜᱟ ᱚᱲᱟᱜ ᱨᱮ ᱵᱚᱸᱜᱟ ᱵᱟᱠᱷᱨᱟ ᱛᱮ᱾ ᱦᱮᱸ, ᱚᱱᱟ ᱤᱱᱟᱹ ᱜᱮᱠᱚ ᱚᱞ ᱠᱟᱫᱟ, ᱚᱱᱟ ᱞᱟᱛᱟᱨ ᱨᱮᱠᱚ ᱚᱞ ᱠᱟᱫᱟ ᱤᱝᱞᱤᱥ ᱛᱮ᱾ ᱦᱳᱭ, ᱦᱳᱭ᱾ ᱛᱚ ᱱᱚᱜᱼᱚ ᱱᱤᱭᱟᱹ ᱠᱚᱵᱚᱱ ᱟᱹᱜᱩᱭᱟ, ᱚᱱᱟ ᱠᱚ ᱠᱷᱚᱱ ᱮᱴᱟᱜᱟᱜ ᱫᱚ ᱵᱟᱝ᱾ ᱡᱮᱥᱮ ᱱᱚᱰᱮ ᱟᱹᱰᱤ ᱟᱭᱢᱟ ᱦᱚᱲ ᱠᱚ ᱟᱹᱜᱩ ᱠᱟᱫᱟ ᱱᱟᱨᱤᱭᱮᱞ, ᱦᱮᱸ, ᱢᱮᱱᱠᱷᱟᱱ ᱱᱟᱨᱤᱭᱮᱞᱟᱜ ᱫᱚ ᱱᱚᱰᱮ ᱫᱚ ᱵᱟᱠᱚ ᱚᱞ ᱠᱟᱫᱟ ᱱᱟᱨᱤᱭᱮᱞ ᱫᱚ᱾ ᱟᱨ ᱡᱮᱢᱚᱱ ᱠᱚ ᱚᱞ ᱠᱟᱫᱟ, ᱚᱱᱟ ᱤᱭᱟᱹ ᱠᱚ ᱟᱹᱜᱩ ᱠᱟᱫᱟ, ᱚᱱᱟ ᱵᱷᱟᱜᱽᱣᱟ ᱡᱷᱟᱱᱰᱟ, ᱦᱮᱸ ᱪᱮ? ᱵᱷᱟᱜᱽᱣᱟ ᱡᱷᱟᱱᱰᱟ, ᱡᱟᱦᱟᱸ ᱠᱚ ᱡᱷᱟᱱᱰᱟ ᱠᱚ ᱟᱹᱜᱩ ᱠᱟᱫᱟ ᱚᱱᱟ ᱦᱤᱱᱫᱩ ᱠᱚᱣᱟᱜ, ᱚᱱᱟ ᱦᱚᱸ ᱱᱚᱰᱮ ᱵᱟᱠᱚ ᱚᱞ ᱠᱟᱫᱟ᱾ ᱛᱚ ᱚᱱᱟ ᱠᱚᱫᱚ ᱵᱟᱵᱚᱱ ᱟᱹᱜᱩᱭ ᱢᱟ, ᱱᱚᱜᱼᱚ ᱱᱤᱭᱟᱹ ᱠᱚᱜᱮ ᱵᱚᱱ ᱟᱹᱜᱩᱭ ᱢᱟ᱾ ᱜᱩᱲ, ᱛᱷᱟᱢᱟᱠᱩᱨ, ᱛᱟᱵᱮᱱ, ᱜᱟᱸᱡᱟ, ᱥᱤᱸᱫᱩᱨ, ᱜᱚᱛᱚᱢ, ᱢᱟᱹᱞᱤ, ᱟᱫᱽᱣᱟ ᱪᱟᱣᱞᱮ, ᱥᱤᱸᱡᱚ ᱥᱟᱠᱟᱢ, ᱢᱟᱹᱪᱤᱥ᱾ ᱴᱷᱤᱠ ᱜᱮᱭᱟ ᱛᱟᱦᱚᱞᱮ᱾ ᱢᱮᱱᱠᱷᱟᱱ ᱠᱟᱹᱡ ᱱᱚᱜᱼᱚ ᱱᱤᱭᱟᱹ ᱪᱮᱫ ᱠᱚ ᱱᱚᱰᱮ ᱪᱮᱫ ᱠᱚ ᱛᱚᱞ ᱟᱠᱟᱫᱼᱟ, ᱱᱮᱜᱼᱮ ᱱᱤᱭᱟᱹ ᱜᱮ ᱡᱩᱫᱟᱹ ᱧᱚᱜ ᱵᱩᱡᱷᱟᱹᱜ ᱠᱟᱱᱟ ᱟᱵᱚᱣᱟᱜ ᱠᱷᱚᱱᱟᱜ ᱫᱚ᱾ ᱠᱷᱟᱡ ᱫᱚ ᱥᱚᱵ ᱴᱷᱤᱠ ᱜᱮᱭᱟ᱾ ᱱᱚᱛᱮ ᱨᱮ ᱚᱱᱠᱟ ᱜᱮ ᱥᱮ ᱦᱮᱱᱟᱜᱼᱟ᱾ ᱫᱩᱲᱩᱵ ᱠᱟᱱᱟ᱾ ᱵᱚᱭᱦᱟ, ᱟᱹᱵᱤᱱ ᱫᱚ ᱚᱠᱟ ᱠᱷᱚᱡ ᱵᱤᱱ ᱦᱮᱡ ᱟᱠᱟᱱᱟ, ᱥᱮ ᱱᱚᱰᱮ ᱟᱹᱵᱤᱱ ᱠᱚᱢᱤᱴᱤ ᱠᱟᱱᱟ ᱵᱤᱱ? ᱚᱠᱟ ᱠᱷᱚᱡ ᱵᱤᱱ ᱦᱮᱡ? ᱛᱮᱞᱢᱚᱪᱚ, ᱫᱷᱟᱱᱵᱟᱫᱽ᱾ ᱚ, ᱫᱷᱟᱱᱵᱟᱫᱽ ᱠᱷᱚᱱᱟᱜ᱾ ᱛᱚ, ᱪᱮᱫ ᱞᱮᱠᱟ ᱵᱤᱱ ᱵᱩᱡᱷᱟᱹᱣ ᱠᱮᱜᱼᱟ ᱱᱚᱰᱮ ᱵᱚᱸᱜᱟ ᱵᱩᱨᱩ ᱠᱟᱛᱮ? ᱛᱚ, ᱟᱹᱞᱤᱧ ᱦᱚᱸ ᱯᱟᱹᱦᱤᱞ ᱫᱷᱟᱣ ᱜᱮᱞᱤᱧ ᱦᱮᱡ ᱠᱟᱱᱟ, ᱞᱮᱠᱤᱱ ᱟᱹᱰᱤ ᱱᱟᱯᱟᱭ ᱞᱤᱧ ᱵᱩᱡᱽ ᱠᱮᱫᱟ᱾ ᱟᱹᱰᱤ ᱱᱟᱯᱟᱭ᱾ ᱚᱠᱟ ᱠᱷᱚᱡ ᱵᱤᱱ ᱦᱮᱡ ᱠᱟᱱᱟ ᱟᱹᱵᱤᱱ? ᱚᱠᱟ ᱠᱷᱚᱡ? ᱦᱮᱸ? ᱪᱩᱨᱪᱩ᱾ ᱪᱩᱨᱪᱩ ᱚᱠᱟ ᱥᱮᱫ ᱢᱮᱱᱟᱜᱼᱟ? ᱦᱟᱡᱟᱨᱤᱵᱟᱜᱽ᱾ ᱦᱟᱡᱟᱨᱤᱵᱟᱜᱽ᱾ ᱪᱮᱫ ᱞᱮᱠᱟ ᱛᱚᱵᱮ ᱛᱟᱦᱚᱞᱮ ᱯᱟᱹᱦᱤᱞ ᱫᱷᱟᱣ ᱵᱤᱱ ᱦᱤᱡᱩᱜ ᱠᱟᱱᱟ ᱥᱮ ᱟᱨᱦᱚᱸ ᱵᱤᱱ ᱦᱮᱡ ᱠᱟᱱᱟ? ᱫᱚᱥᱨᱟ ᱫᱷᱟᱣ᱾ ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱵᱚᱸᱜᱟ ᱠᱟᱛᱮ? ᱱᱟᱯᱟᱭ ᱜᱮ? ᱜᱚᱢᱠᱮ, ᱟᱹᱵᱤᱱ ᱚᱠᱟ ᱠᱷᱚᱡ ᱵᱤᱱ ᱦᱮᱡ ᱠᱟᱱᱟ? ᱟᱹᱞᱤᱧ ᱫᱚ ᱫᱷᱟᱱᱵᱟᱫᱽ ᱠᱷᱚᱱᱟᱜ ᱞᱤᱧ ᱦᱮᱡ ᱟᱠᱟᱱᱟ᱾ ᱟᱨ ᱛᱚᱵᱮ ᱱᱚᱰᱮ ᱵᱚᱸᱜᱟ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱵᱮᱥ, ᱟᱹᱰᱤ ᱱᱟᱯᱟᱭ, ᱦᱟᱦᱟᱲᱟ ᱜᱮ ᱠᱟᱛᱷᱟ ᱠᱟᱱᱟ᱾ ᱱᱚᱣᱟ ᱧᱩᱛᱩᱢ ᱵᱚᱱ ᱧᱩᱢ ᱠᱟᱫᱟ ᱞᱩᱜᱩ ᱵᱟᱵᱟ ᱞᱩᱜᱩ ᱟᱭᱳ, ᱟᱨ ᱦᱮᱡ ᱠᱟᱛᱮ ᱵᱚᱱ ᱧᱮᱞᱟ ᱡᱟᱦᱟᱸ ᱱᱚᱰᱮ 12 ᱥᱮ 15 ᱠᱤᱞᱳᱢᱤᱴᱟᱨ ᱨᱮᱱᱟᱜ ᱡᱟᱦᱟᱸ ᱵᱩᱨᱩ ᱫᱮᱡ ᱠᱟᱛᱮ ᱵᱚᱱ ᱧᱮᱞ ᱧᱟᱢᱟ, ᱚᱱᱟ ᱫᱚ ᱥᱟᱹᱨᱤᱜᱮ ᱤᱱᱟᱹᱜ ᱢᱮᱦᱱᱚᱛ ᱠᱟᱛᱮ ᱡᱟᱦᱟᱸ ᱵᱚᱱ ᱱᱚᱰᱮ ᱵᱚᱱ ᱧᱮᱞ ᱧᱟᱢᱟ ᱥᱮ, ᱚᱱᱟ ᱫᱚ ᱢᱮᱦᱱᱚᱛ ᱫᱚ ᱮᱠᱫᱚᱢ ᱥᱟᱹᱨᱤᱜᱮ ᱢᱤᱫ ᱥᱟᱹᱨᱤ ᱢᱮᱦᱱᱚᱛ ᱨᱮᱜᱮ ᱵᱚᱱ ᱞᱟᱜᱟᱣᱮᱫ ᱠᱟᱱᱟ᱾ ᱟᱨ ᱟᱹᱰᱤ ᱦᱟᱦᱟᱲᱟ ᱜᱮ ᱚᱲᱟᱜ ᱢᱮᱱᱟᱜᱼᱟ, ᱫᱷᱤᱨᱤ ᱫᱚᱞᱟᱱ ᱢᱮᱱᱟᱜ ᱛᱟᱹᱠᱤᱱᱟ ᱵᱟᱱᱟ ᱦᱚᱲᱟᱜ, ᱡᱩᱫᱟᱹ ᱡᱩᱫᱟᱹ, ᱞᱩᱜᱩ ᱟᱭᱳᱣᱟᱜ ᱡᱩᱫᱟᱹ, ᱞᱩᱜᱩ ᱵᱟᱵᱟᱣᱟᱜ ᱡᱩᱫᱟᱹ᱾ ᱛᱚ ᱧᱮᱞ ᱛᱟᱵᱚᱱ ᱯᱮ, ᱟᱨ ᱞᱚᱜᱚᱱ ᱟᱜᱟᱨ ᱱᱤᱭᱟᱹ ᱵᱚᱪᱷᱚᱨ ᱵᱟᱯᱮ ᱥᱮᱴᱮᱨ ᱫᱟᱲᱮ ᱠᱟᱫᱟ ᱫᱤᱥᱚᱢ ᱨᱮᱱ ᱦᱚᱲ ᱡᱟᱦᱟᱸᱭ ᱠᱚᱜᱮ, ᱛᱚ ᱟᱜᱽᱞᱟ ᱵᱚᱪᱷᱚᱨ ᱫᱚ ᱡᱟᱹᱨᱩᱲ ᱦᱤᱡᱩᱜ ᱛᱟᱵᱚᱱ ᱯᱮ᱾ ᱟᱨ ᱟᱵᱚ ᱦᱤᱡᱩᱜ ᱟᱯᱮ, ᱛᱚᱵᱮ ᱜᱮ ᱟᱵᱚᱣᱟᱜ ᱱᱚᱣᱟ ᱫᱷᱚᱨᱚᱢ ᱜᱟᱲ ᱨᱮᱱᱟᱜ ᱡᱟᱦᱟᱸ ᱟᱵᱚ ᱡᱟᱦᱟᱸ ᱢᱤᱫᱴᱮᱱ ᱯᱟᱹᱦᱤᱞ ᱢᱟ ᱫᱚᱢᱮ ᱜᱟᱱ, ᱟᱹᱰᱤ ᱜᱟᱱ 5 ᱞᱟᱠᱷ 6 ᱞᱟᱠᱷ ᱦᱚᱲ ᱵᱚᱱ ᱡᱩᱢᱤᱫᱚᱜ ᱠᱟᱱᱟ, ᱚᱸᱰᱮᱱᱟᱜ ᱡᱚᱛᱚ ᱥᱮᱱᱟᱜ ᱠᱟᱞᱪᱟᱨᱟᱞ ᱵᱚᱱ ᱧᱮᱞ ᱧᱟᱢᱟ, ᱯᱨᱳᱜᱨᱟᱢ ᱦᱚᱛᱮᱡ ᱛᱮ ᱡᱟᱦᱟᱸ ᱥᱟᱝᱥᱠᱨᱤᱛᱤᱠ ᱠᱟᱨᱡᱚᱠᱨᱚᱢ ᱠᱚ ᱦᱩᱭᱩᱜ ᱠᱟᱱ ᱛᱟᱵᱚᱱᱟ᱾ ᱟᱨ ᱥᱟᱶᱛᱮ ᱱᱚᱰᱮ ᱟᱵᱚᱣᱟᱜ ᱫᱷᱚᱨᱚᱢ ᱜᱟᱲ ᱦᱚᱸᱵᱚᱱ ᱧᱮᱞ ᱧᱟᱢᱟ, ᱡᱚᱛᱚ ᱠᱷᱚᱱ ᱢᱟᱨᱟᱝ ᱫᱷᱚᱨᱚᱢ ᱜᱟᱲ ᱞᱩᱜᱩ ᱵᱟᱵᱟ ᱞᱩᱜᱩ ᱟᱭᱳ, ᱚᱱᱠᱟᱱ ᱫᱚ ᱯᱟᱞᱮ ᱚᱠᱟ ᱨᱮᱜᱮ ᱵᱟᱹᱱᱩᱜ ᱠᱟᱫᱟ᱾ ᱢᱟ ᱮᱱᱠᱷᱟᱱ ᱞᱩᱜᱩ ᱟᱭᱳ ᱟᱨ ᱞᱩᱜᱩ ᱵᱟᱵᱟ, ᱟᱵᱮᱱ ᱴᱷᱮᱱ ᱞᱮ ᱱᱮᱦᱚᱨᱚᱜ ᱠᱟᱱᱟ ᱞᱩᱜᱩ ᱵᱟᱵᱟ, ᱟᱞᱮ ᱟᱥᱤᱥ ᱫᱟᱲᱮ ᱮᱢᱟ ᱞᱮᱢᱮ ᱞᱩᱜᱩ ᱵᱟᱵᱟ, ᱡᱮ ᱥᱚᱢᱟᱡᱟᱜ ᱠᱟᱹᱢᱤ ᱨᱮ ᱟᱞᱮ ᱡᱮᱢᱚᱱ ᱢᱟᱲᱟᱝ ᱥᱮᱫ ᱤᱫᱤ ᱠᱟᱞᱮ ᱢᱮ ᱞᱩᱜᱩ ᱵᱟᱵᱟ, ᱱᱮᱦᱚᱨᱚᱜ ᱠᱟᱱᱟᱞᱮ᱾ ᱱᱚᱜᱼᱚ ᱱᱚᱰᱮ ᱫᱚ ᱠᱟᱱᱟ ᱞᱩᱜᱩ ᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱥᱚᱢᱤᱛᱤ ᱴᱨᱟᱥᱴ ᱨᱮᱱ ᱯᱚᱫᱟᱫᱷᱤᱠᱟᱨᱤ ᱠᱚᱣᱟᱜ ᱥᱚᱢᱯᱚᱨᱠ ᱱᱚᱢᱵᱚᱨ᱾ ᱚᱫᱷᱭᱚᱠᱥ ᱥᱩᱨᱮᱱᱫᱨᱚ ᱠᱩᱢᱟᱨ ᱴᱩᱰᱩ ᱢᱩᱨᱯᱟ, ᱥᱚᱪᱤᱵᱽ ᱟᱞᱳᱠ ᱦᱮᱢᱵᱨᱚᱢ ᱥᱩᱱᱫᱚᱨᱚ, ᱠᱳᱥᱟᱫᱷᱭᱚᱠᱥ ᱨᱟᱡᱮᱥ ᱢᱩᱨᱢᱩ ᱵᱚᱱᱜᱟᱲᱣᱟ, ᱚᱱᱭᱚ ᱯᱚᱫᱟᱫᱷᱤᱠᱟᱨᱤ᱾ ᱟᱨ ᱯᱟᱨᱢᱟᱱᱮᱱᱴ ᱱᱟᱭᱠᱮ ᱱᱚᱰᱮ ᱯᱟᱦᱟᱱ ᱱᱚᱢᱵᱚᱨ ᱥᱚᱢᱯᱚᱨᱠ ᱢᱮᱱᱟᱜ ᱛᱟᱭᱟ ᱱᱚᱰᱮ, ᱢᱚᱦᱟᱫᱮᱵ ᱴᱩᱰᱩ ᱢᱩᱨᱯᱟ, ᱯᱨᱮᱢᱞᱟᱞ ᱵᱮᱥᱨᱟ, ᱛᱟᱨᱯᱚᱨᱮ ᱦᱟᱱᱛᱮ ᱟᱨᱦᱚᱸ ᱢᱮᱱᱟᱜ ᱠᱚᱣᱟ, ᱩᱱᱠᱩ ᱠᱚᱣᱟᱜ ᱠᱚ ᱮᱢ ᱠᱟᱫᱟ᱾ ᱟᱹᱰᱤ ᱵᱷᱟᱹᱜᱤ᱾ ᱛᱚ ᱱᱚᱰᱮ ᱠᱚ ᱚᱞ ᱠᱟᱫᱟ, ᱟᱭᱳ ᱯᱟᱹᱨᱥᱤ ᱨᱟᱲᱟᱝ ᱨᱟᱲᱟᱝ ᱡᱩᱢᱤᱫ ᱠᱟᱛᱮ ᱫᱮᱵᱚᱱ ᱛᱟᱲᱟᱢ᱾ ᱥᱟᱹᱨᱤ ᱠᱟᱱ ᱜᱮᱭᱟ, ᱟᱵᱚᱣᱟᱜ ᱟᱭᱳ ᱯᱟᱹᱨᱥᱤ ᱨᱟᱲᱟᱝ ᱨᱟᱲᱟᱝ ᱢᱮᱱᱟᱜᱼᱟ, ᱮᱱᱦᱚᱸ ᱟᱵᱚᱣᱟᱜ ᱵᱟᱵᱚᱱ ᱟᱯᱱᱟᱨᱮᱜᱼᱟ᱾ ᱟᱨ ᱡᱩᱢᱤᱫ ᱠᱟᱛᱮ ᱟᱵᱚ ᱵᱟᱵᱚᱱ ᱛᱟᱲᱟᱢᱮᱜᱼᱟ᱾ ᱛᱚ ᱫᱮ ᱟᱵᱚ ᱵᱚᱱ ᱛᱟᱲᱟᱢᱟ ᱡᱩᱢᱤᱫ ᱠᱟᱛᱮ᱾ ᱛᱚ ᱴᱷᱤᱠ ᱟᱪᱷᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾